ᱫᱮᱞᱟ ᱟᱵᱚ ᱦᱚᱸ ᱥᱟᱱᱟᱢ ᱦᱚᱲ ᱵᱟᱵᱟᱧᱪᱟᱣᱤᱡ ᱴᱷᱮᱱ ᱜᱮ ᱵᱚᱸᱜᱟ ᱠᱚᱵᱚ ᱫᱮᱭᱟ ᱠᱚᱣᱟ᱾ ᱥᱟᱭᱛᱟᱱ ᱛᱷᱟᱹᱨᱤ ᱨᱮ, ᱟᱹᱰᱤ ᱢᱟᱨᱟᱝ ᱛᱷᱟᱹᱨᱤ ᱤᱫᱤ ᱠᱟᱛᱮ ᱠᱚ ᱧᱮᱞ ᱧᱟᱢᱟ ᱛᱚ, ᱰᱷᱮᱨᱮ ᱡᱚᱢᱟ, ᱟᱨ ᱩᱱᱤᱭᱟᱜ ᱟᱹᱰᱤ ᱢᱟᱨᱟᱝ ᱛᱷᱟᱹᱨᱤ ᱢᱮᱱᱟᱜ ᱛᱟᱭᱟ, ᱟᱨ ᱚᱱᱟ ᱩᱱᱤ ᱫᱚᱭ ᱮᱢᱟᱣᱟᱫᱮᱭᱟ᱾ ᱛᱷᱟᱹᱨᱤ ᱢᱤᱫᱴᱤᱡ ᱜᱮᱭᱟ, ᱢᱤᱫ ᱦᱚᱲ ᱜᱮᱭᱟᱭ᱾ ᱟᱫᱚ ᱟᱢ ᱫᱚ ᱢᱟ ᱟᱢ ᱡᱚᱢ ᱞᱮ, ᱟᱨ ᱡᱟᱦᱟᱸᱭ ᱥᱟᱯᱷᱟ ᱠᱟᱛᱮ ᱤᱧ ᱡᱚᱢ᱾ ᱟᱫᱚ ᱮᱢᱟᱣᱟᱫᱮᱭᱟ, ᱡᱚᱢ ᱫᱟᱭ᱾ ᱟᱫᱚ ᱩᱱᱤ ᱵᱟᱝ ᱡᱟᱸᱜᱟᱣᱟᱱᱤᱡ ᱫᱚ ᱵᱟᱭ ᱡᱚᱢ ᱫᱟᱲᱮᱭᱟᱜ ᱠᱟᱱᱟ᱾ ᱪᱮᱫᱟᱜ? ᱞᱟᱹᱭ ᱫᱟᱲᱮᱭᱟᱜᱼᱟ ᱵᱚᱱ? ᱪᱮᱫᱟᱜ ᱵᱟᱭ ᱡᱚᱢ ᱫᱟᱲᱮᱭᱟᱜ ᱠᱟᱱᱟ? ᱵᱟᱨ ᱡᱟᱸᱜᱟᱣᱟᱱᱤᱡ ᱫᱚ ᱵᱟᱭ ᱡᱚᱢ ᱫᱟᱲᱮᱭᱟᱜ ᱠᱟᱱᱟ᱾ ᱩᱱᱤ ᱫᱚ ᱪᱮᱫ ᱢᱮᱱᱟᱜ ᱛᱟᱭᱟ? ᱠᱟᱸᱰᱟ, ᱠᱟᱸᱰᱟ᱾ ᱴᱷᱚᱱᱴᱟᱣᱟᱱ ᱠᱟᱱᱟᱭ᱾ ᱠᱟᱸᱰᱟ ᱨᱮ ᱮᱢ ᱠᱟᱫᱮ, ᱠᱟᱸᱰᱟ᱾ ᱟᱨ ᱛᱩᱭᱩ᱾ ᱩᱱᱤ ᱫᱚᱭ ᱴᱷᱚᱴᱨᱟᱣ ᱫᱟᱭ, ᱵᱟᱝ ᱨᱟᱠᱟᱵᱚᱜ ᱠᱟᱱᱟ ᱫᱟᱠᱟ, ᱟᱨ ᱫᱟᱜ ᱢᱟᱹᱰᱤ ᱠᱟᱜᱼᱟᱭ᱾ ᱟᱨ ᱚᱱᱠᱟᱭ ᱵᱟᱝ ᱨᱟᱠᱟᱵᱚᱜ ᱠᱟᱱᱟ, ᱩᱱᱤ ᱡᱚᱢ ᱛᱷᱟᱠᱟᱣ ᱪᱟᱵᱟᱭᱮᱱᱟᱭ᱾ ᱟᱫᱚᱭ ᱢᱮᱛᱟᱭ ᱠᱟᱱᱟ, "ᱜᱟᱛᱮ, ᱤᱧ ᱢᱟ ᱱᱚᱝᱠᱟᱱᱟᱜ ᱡᱚᱢᱟᱜ ᱵᱟᱹᱧ ᱡᱚᱢ ᱵᱟᱲᱟ ᱟᱠᱟᱫ, ᱪᱮᱫ ᱥᱤᱵᱤᱞ ᱮᱢ ᱛᱮᱭᱟᱨ ᱟᱠᱟᱫ᱾ ᱟᱫᱚ ᱚᱱᱟᱛᱮ ᱡᱚᱢ ᱞᱟᱸᱜᱟ ᱜᱤᱧ ᱟᱹᱭᱠᱟᱹᱣ ᱠᱮᱫᱟ, ᱤᱱᱟᱹᱜᱤᱧ ᱡᱚᱢ ᱛᱟᱞᱟᱝᱟ᱾" ᱟᱫᱚ ᱟᱪᱪᱷᱟ ᱢᱟ ᱴᱷᱤᱠ ᱜᱮᱭᱟ, ᱥᱟᱯᱷᱟ ᱵᱟᱲᱟ ᱠᱟᱜ ᱞᱮᱜᱮ᱾ ᱟᱫᱚ ᱩᱱᱤ ᱫᱩᱲᱩᱵ ᱮᱱᱟᱭ, ᱡᱚᱢ ᱠᱮᱫᱟᱭ᱾ ᱩᱱᱤ ᱢᱟᱭ ᱪᱟᱴᱚᱜ ᱜᱮ ᱪᱟᱴᱚᱜ ᱜᱮ ᱥᱟᱯᱷᱟ ᱩᱛᱟᱹᱨ ᱠᱮᱫᱟᱭ ᱛᱩᱭᱩ ᱫᱚ ᱡᱚᱛᱚᱱᱟᱜ᱾ ᱟᱫᱚ ᱢᱮᱛᱟᱭ ᱠᱟᱱᱟ, ᱠᱚᱭᱚᱜ ᱟᱫᱮᱭᱟᱭ, ᱚᱱᱟ ᱛᱮᱜᱮ ᱡᱮ ᱟᱯᱮ ᱢᱚᱴᱟᱣ ᱠᱟᱱᱟ ᱢᱮᱱᱛᱮ᱾ ᱚᱱᱟ ᱞᱟᱛᱟᱨ ᱨᱮ ᱟᱫᱚᱭ ᱢᱮᱱᱫᱟ, "ᱟᱪᱪᱷᱟ ᱴᱷᱤᱠ ᱜᱮᱭᱟ, ᱵᱟᱭ ᱪᱤᱠᱟᱹᱣ ᱠᱟᱱᱟ, ᱤᱧᱤᱧ ᱱᱮᱣᱛᱟ ᱟᱹᱜᱩᱭᱟ᱾" ᱟᱫᱚᱭ ᱢᱮᱛᱟᱭ ᱠᱟᱱᱟ, "ᱩᱢᱩᱠ ᱫᱤᱱ ᱦᱤᱞᱳᱜ ᱟᱢ ᱪᱟᱞᱟᱜ ᱢᱮ, ᱟᱨ ᱚᱱᱟ ᱡᱟᱭᱜᱟ ᱨᱮ ᱪᱟᱞᱟᱜ ᱢᱮ, ᱟᱨ ᱚᱸᱰᱮ ᱜᱮ ᱤᱧ ᱛᱟᱦᱮᱸ᱾" ᱟᱫᱚ ᱛᱩᱭᱩ ᱫᱚ ᱪᱮᱫ ᱪᱤᱠᱟᱹ ᱠᱮᱫᱟ? ᱪᱟᱞᱟᱣ ᱮᱱᱟᱭ᱾ ᱟᱨ ᱪᱟᱞᱟᱣ ᱞᱮᱱᱠᱷᱟᱱ ᱧᱮᱞ ᱠᱮᱫᱮᱭᱟ ᱟᱹᱰᱤ ᱪᱚᱴ ᱨᱮ ᱟᱵ ᱟᱠᱟᱱᱟ᱾ ᱟᱫᱚ ᱢᱟ, ᱚᱱᱟ ᱛᱤᱧ ᱛᱟᱞᱟ ᱨᱮ ᱫᱮᱡᱚᱜ ᱛᱟᱞᱟᱝ ᱢᱮ᱾ ᱟᱫᱚ ᱩᱱᱤ ᱥᱟᱦᱟᱵ ᱵᱟᱲᱟᱭ ᱫᱟ, ᱵᱟᱭ ᱫᱮᱡ ᱫᱟᱲᱮᱭᱟᱜ ᱠᱟᱱᱟ᱾ ᱟᱛᱮ ᱡᱟᱯᱟᱜ ᱵᱟᱲᱟᱭᱮᱱᱟ ᱫᱟᱨᱮ ᱨᱮ, ᱵᱟᱝ ᱦᱩᱭᱩᱜ ᱠᱟᱱ ᱛᱟᱭᱟ᱾ ᱟᱫᱚ ᱢᱮᱱᱫᱟ, "ᱟᱪᱪᱷᱟ ᱴᱷᱤᱠ ᱜᱮᱭᱟ, ᱯᱷᱮᱰᱚᱜ ᱛᱟᱞᱟᱝ ᱢᱮ᱾" ᱟᱫᱚ ᱩᱱᱤ ᱫᱚᱭ ᱯᱷᱮᱰ ᱮᱱᱟᱭ, ᱟᱨ ᱩᱱᱤ ᱡᱚᱢᱟᱜ ᱛᱮᱭᱟᱨ ᱠᱮᱫᱟᱭ᱾ ᱟᱨᱦᱚᱸ ᱩᱱᱤ ᱫᱚ ᱚᱱᱠᱟᱜᱮ ᱟᱭᱟᱜ ᱵᱚᱨᱛᱚᱱ ᱨᱮ ᱪᱮᱫ ᱨᱮ ᱞᱟᱹᱭ ᱫᱟᱲᱮᱭᱟᱜ ᱯᱮ? ᱠᱚᱸᱜ ᱫᱚ ᱪᱮᱫ ᱨᱮ ᱡᱚᱢᱮᱫ ᱠᱟᱱ ᱛᱟᱦᱮᱱᱟ? ᱠᱟᱸᱰᱟ ᱨᱮ, ᱠᱟᱸᱰᱟ᱾ ᱪᱮᱫ ᱨᱮ? ᱠᱟᱸᱰᱟ ᱨᱮ᱾ ᱠᱟᱸᱰᱟ ᱨᱮ, ᱱᱤᱛᱚᱝ ᱜᱤᱞᱟᱹᱥ ᱨᱮ᱾ ᱜᱤᱞᱟᱹᱥ ᱨᱮ ᱩᱱᱤ ᱫᱚᱭ ᱤᱭᱟᱹᱭᱟ ᱟᱨ ᱴᱷᱚᱴᱨᱟᱣ ᱟᱨ ᱡᱚᱢᱟ᱾ ᱢᱚᱡᱽ ᱜᱮ᱾ ᱟᱨ ᱛᱩᱭᱩ ᱫᱚ ᱢᱟ ᱞᱟᱹᱭ, ᱢᱟ ᱢᱤᱫᱴᱤᱡ ᱜᱮᱛᱟᱢ ᱵᱚᱨᱛᱚᱱ ᱢᱟ, ᱩᱱᱤ ᱢᱤᱫ ᱦᱚᱲ ᱜᱮ, ᱩᱱᱤ ᱢᱤᱫ ᱦᱚᱲ ᱜᱮ᱾ ᱢᱟ ᱟᱢ ᱡᱚᱢ ᱞᱟᱦᱟ ᱢᱮ, ᱢᱟ ᱫᱚᱦᱲᱟ ᱤᱧ ᱡᱚᱢᱟ᱾ ᱟᱫᱚ ᱩᱱᱤ ᱛᱩᱭᱩ ᱫᱚ ᱞᱩᱛᱩᱨ ᱦᱚᱸ ᱵᱟᱝ ᱵᱚᱞᱚᱜ ᱠᱟᱱ ᱛᱟᱭᱟ, ᱟᱞᱟᱝ ᱦᱚᱸ ᱵᱟᱝ ᱵᱚᱞᱚᱜ ᱠᱟᱱ ᱛᱟᱭᱟ, ᱛᱷᱟᱠᱟᱣ ᱪᱟᱵᱟᱭᱮᱱᱟ᱾ ᱟᱫᱚ ᱩᱱᱤ ᱫᱚᱭ ᱞᱟᱸᱫᱟᱭᱮᱫᱟ, ᱤᱧ ᱵᱟᱝ ᱵᱟᱛᱨᱟᱣ ᱟᱠᱟᱫ ᱢᱮᱭᱟ᱾ ᱟᱫᱚ ᱩᱱᱤ ᱫᱚ ᱟᱹᱰᱤ ᱟᱸᱴ ᱩᱱᱤ ᱫᱚᱭ ᱨᱟᱹᱥᱠᱟᱹᱭᱮᱱᱟ᱾ ᱟᱢ ᱦᱟᱱᱮ ᱚᱱᱠᱟ ᱞᱮᱫᱮ, ᱟᱨ ᱩᱱᱤ ᱫᱚᱭ ᱢᱮᱛᱟᱭ ᱠᱟᱱᱟ, ᱩᱱᱤ ᱦᱚᱸ ᱚᱱᱠᱟ ᱜᱮ ᱵᱩᱫᱽᱫᱷᱤ ᱜᱮᱭᱟ ᱛᱚ ᱛᱩᱭᱩ, ᱪᱮᱫ ᱪᱤᱠᱟᱹ ᱠᱮᱫᱟ? ᱚᱱᱟ ᱫᱚᱭ ᱟᱹᱜᱩ ᱦᱤᱨᱤᱡ ᱠᱮᱫᱟ᱾ ᱚᱱᱟ ᱦᱤᱨᱤᱡ ᱮᱱ, ᱚᱱᱟ ᱪᱟᱴᱚᱜ ᱥᱟᱯᱷᱟ ᱠᱮᱫᱟ᱾ ᱟᱫᱚ ᱩᱱᱤ ᱫᱚ ᱵᱩᱫᱽᱫᱷᱤ ᱢᱟᱱᱮ ᱦᱩᱭᱱᱟ, ᱟᱫᱚ ᱩᱱᱠᱤᱱ ᱵᱚᱱᱫᱷᱩᱭᱮᱱᱟ, ᱴᱷᱤᱠ ᱜᱮᱭᱟ᱾ ᱟᱫᱚ ᱵᱚᱱᱫᱷᱩᱭᱮᱱ ᱠᱷᱟᱱ ᱩᱱᱤ ᱫᱚ ᱪᱮᱫ ᱪᱤᱠᱟᱹᱭᱟ? ᱟᱹᱰᱤ ᱟᱸᱴ ᱞᱟᱝ ᱵᱚᱱᱫᱷᱩᱭᱮᱱᱟ ᱟᱞᱟᱝ ᱢᱟ, ᱤᱧ ᱫᱚ ᱥᱚᱵ ᱥᱚᱢᱚᱭ ᱜᱮ ᱟᱢ ᱫᱚ ᱵᱟᱹᱧ ᱫᱟᱹᱲ ᱫᱟᱲᱮᱭᱟᱜᱼᱟ, ᱤᱧ ᱫᱚ ᱟᱢ ᱪᱮᱛᱟᱱ ᱨᱮᱜᱤᱧ ᱫᱮᱡ ᱠᱚᱜᱼᱟ᱾ ᱚᱱᱟᱛᱮ ᱛᱩᱭᱩ ᱠᱚᱣᱟᱜ ᱪᱮᱛᱟᱱ ᱨᱮᱠᱚ ᱩᱰᱩᱠᱚᱜᱼᱟ ᱠᱚᱣᱟ᱾ ᱟᱨ ᱚᱱᱠᱟᱛᱮ ᱩᱱᱤ ᱫᱚᱭ ᱟᱥᱮᱱ ᱵᱟᱲᱟᱭᱟ ᱜᱚᱴᱟ᱾ ᱠᱚᱠᱚ ᱠᱚᱠᱚ ᱩᱰᱟᱹᱜᱼᱟ, ᱤᱭᱟᱹ ᱠᱚᱠᱚ ᱩᱰᱟᱹᱜᱼᱟ, ᱥᱚᱲᱮ ᱠᱚ ᱛᱚᱣᱟ ᱵᱟᱲᱟ ᱠᱚᱣᱟ᱾ ᱟᱫᱚ ᱟᱹᱰᱤ ᱟᱸᱴ ᱠᱤᱱ ᱜᱟᱛᱮᱭᱮᱱᱟ᱾ ᱟᱫᱚ ᱠᱟᱹᱦᱱᱤ ᱫᱚ ᱚᱸᱰᱮ ᱜᱮ ᱢᱩᱪᱟᱹᱫ ᱮᱱᱟ᱾ ᱪᱮᱫᱟᱜ ᱡᱮ ᱱᱚᱣᱟ ᱠᱟᱱ ᱜᱮᱭᱟ, ᱛᱮᱦᱮᱧ ᱟᱢ ᱦᱚᱸ ᱡᱩᱫᱤ ᱫᱷᱚᱨᱚᱢ ᱦᱚᱲ ᱠᱟᱱᱟᱢ, ᱡᱩᱫᱤ ᱵᱮᱫᱷᱚᱨᱚᱢ ᱦᱚᱲᱟᱜ ᱚᱱᱟᱢ ᱡᱚᱢᱮᱢ ᱠᱩᱨᱩᱢᱩᱴᱩᱭ ᱠᱷᱟᱱ, ᱥᱮ ᱩᱱᱤ ᱚᱠᱟᱴᱟᱜ ᱮ ᱵᱮᱵᱚᱦᱟᱨᱮᱫ ᱠᱟᱱ ᱚᱱᱟᱢ ᱠᱩᱨᱩᱢᱩᱴᱩᱭ ᱠᱷᱟᱱ, ᱟᱢ ᱫᱚ ᱱᱟᱥᱮᱱᱟᱜ ᱫᱚ ᱪᱮᱫ ᱦᱮᱡ ᱟᱢᱟ? ᱰᱤᱜᱟᱹ ᱦᱮᱡ ᱟᱢᱟ᱾ ᱱᱚᱣᱟ ᱫᱚ ᱟᱞᱮ ᱫᱚ, ᱤᱧ ᱫᱚ ᱵᱟᱹᱧ ᱡᱚᱢ ᱵᱟᱲᱟ ᱟᱠᱟᱫᱟ᱾ ᱩᱱᱤ ᱠᱚ ᱵᱟᱭ ᱡᱚᱢ ᱫᱟᱲᱮᱭᱟᱜᱼᱟ᱾ ᱛᱮᱦᱮᱧ ᱟᱢ ᱵᱤᱲᱤ ᱡᱩᱫᱤ ᱵᱟᱢ ᱧᱩ ᱫᱟᱲᱮᱭᱟᱜ ᱠᱷᱟᱱ, ᱟᱨ ᱢᱤᱫ ᱯᱮᱲᱟ ᱮᱢᱟᱢ ᱠᱷᱟᱱ, ᱵᱚᱭᱦᱟ, ᱱᱚᱜᱼᱚᱭ ᱤᱭᱟᱹᱭ ᱢᱮ, ᱯᱮᱲᱟ ᱥᱚᱢᱯᱚᱨᱠ ᱠᱟᱱᱟ, ᱧᱩᱭ ᱛᱟᱞᱟᱝ ᱢᱮ᱾ ᱩᱱᱤ ᱫᱚᱭ ᱧᱩ ᱛᱚᱨᱟᱭ ᱠᱷᱟᱡ, ᱠᱷᱩᱜᱟᱭ ᱥᱮ ᱵᱟᱝ? ᱚᱱᱠᱟ ᱜᱮ ᱛᱷᱟᱢᱟᱠᱩᱨ ᱦᱚᱸ ᱡᱩᱫᱤ ᱮᱢᱟᱭ ᱠᱷᱟᱱ, ᱵᱟᱭ ᱡᱚᱢ ᱫᱟᱲᱮᱭᱟᱜᱼᱟ, ᱩᱱᱤ ᱫᱚ ᱵᱩᱞ ᱜᱮ ᱛᱟᱭᱟ᱾ ᱚᱱᱟᱛᱮ ᱜᱟᱛᱮ ᱨᱮᱭᱟᱜ ᱢᱤᱫᱴᱤᱡ ᱥᱚᱢᱯᱚᱨᱠ ᱦᱚᱸ ᱛᱟᱦᱮᱱ ᱡᱟᱹᱨᱩᱲᱟ᱾ ᱟᱢ ᱚᱠᱟ ᱞᱮᱠᱟᱱᱟᱜ ᱵᱮᱵᱚᱦᱟᱨ ᱫᱟᱲᱮᱭᱟᱜᱼᱟ, ᱚᱱᱠᱟᱱ ᱠᱚ ᱜᱟᱛᱮ ᱧᱟᱢ ᱠᱚ ᱦᱩᱭᱩᱜᱼᱟ᱾ ᱯᱨᱚᱵᱷᱩ ᱡᱤᱥᱩ ᱢᱟᱹᱥᱤ ᱫᱚ ᱵᱟᱹᱲᱤᱡ ᱥᱚᱸᱜᱮ ᱫᱚ ᱵᱟᱭ ᱜᱟᱛᱮ ᱞᱮᱱᱟ᱾ ᱥᱚᱭᱛᱟᱱᱮ ᱯᱟᱸᱡᱟ ᱵᱟᱲᱟᱭᱮᱫᱮ ᱠᱟᱱ ᱛᱟᱦᱮᱱᱟ, ᱟᱨ ᱩᱱᱤ ᱥᱚᱸᱜᱮ ᱛᱤᱥ ᱦᱚᱸ ᱦᱟᱛ ᱵᱟᱭ ᱵᱤᱞᱟᱹᱣ ᱞᱮᱫᱟ᱾ ᱡᱚᱵ ᱴᱷᱮᱱ ᱩᱱᱤ ᱢᱮᱛᱟᱭ ᱠᱟᱱ ᱛᱟᱦᱮᱱᱟ, ᱡᱚᱵ ᱫᱚ ᱤᱧ ᱨᱮᱱ ᱠᱟᱱᱟᱭ᱾ ᱟᱫᱚ ᱡᱤᱥᱩ ᱢᱟᱹᱥᱤ ᱢᱮᱛᱟ ᱫᱮᱭᱟ, ᱦᱮᱸ, ᱟᱢ ᱨᱮᱱ ᱠᱟᱱ ᱜᱮᱭᱟᱭ, ᱢᱮᱱᱠᱷᱟᱱ ᱩᱱᱤ ᱟᱛᱢᱟ ᱟᱨ ᱡᱤᱣᱤ ᱫᱚ ᱤᱧᱟᱹᱜ ᱠᱟᱱᱟ᱾ ᱡᱚᱛᱚᱣᱟᱜ ᱡᱤᱢᱟᱹ ᱟᱫᱮᱭᱟ, ᱢᱮᱱᱠᱷᱟᱱ ᱩᱱᱤ ᱥᱚᱸᱜᱮ ᱵᱟᱭ ᱜᱟᱛᱮ ᱞᱮᱱᱟ᱾ ᱟᱨ ᱡᱚᱛᱚᱣᱟᱜ ᱡᱤᱢᱟᱹ ᱟᱫᱮ ᱛᱮ ᱩᱱᱤ ᱫᱚᱭ ᱡᱟᱦᱟᱸ ᱛᱷᱟᱠᱟᱣ ᱦᱚᱪᱚ ᱠᱮᱫᱮᱭᱟ, ᱨᱳᱜᱽ ᱵᱤᱜᱷᱤᱱ ᱛᱷᱟᱠᱟᱣ ᱦᱚᱪᱚ ᱠᱮᱫᱮᱭᱟ, ᱢᱮᱱᱠᱷᱟᱱ ᱟᱛᱢᱟ ᱟᱨ ᱡᱤᱣᱤ ᱫᱚ ᱵᱟᱭ ᱞᱮᱴᱮᱡ ᱞᱮᱫ ᱛᱟᱭᱟ, ᱵᱟᱭ ᱞᱮᱴᱮᱡ ᱞᱮᱫ ᱛᱟᱭᱟ᱾ ᱟᱨ ᱩᱱᱤ ᱫᱚ ᱤᱥᱥᱚᱨ ᱠᱷᱚᱱ ᱟᱨ ᱵᱟᱭ ᱥᱟᱺᱜᱤᱧ ᱞᱮᱱᱟ᱾ ᱟᱨ ᱛᱮᱦᱮᱧ ᱩᱱᱤ ᱡᱚᱵ ᱵᱚᱱ ᱧᱮᱞ ᱞᱮᱠᱷᱟᱱ, ᱩᱱᱤ ᱫᱚᱭ ᱪᱤᱠᱟᱹᱭᱱᱟᱭ? ᱞᱟᱹᱭ ᱵᱟᱲᱟ ᱟᱠᱟᱫ ᱵᱚᱱ ᱜᱤᱭᱟᱹᱧ, ᱟᱨᱦᱚᱸ ᱛᱤᱱᱟᱹᱜ ᱠᱷᱚᱨᱪᱟ ᱞᱮᱱᱟ, ᱚᱱᱟ ᱠᱷᱚᱱ ᱰᱚᱵᱚᱞ ᱥᱚᱢᱯᱚᱛᱤ ᱦᱮᱡ ᱮᱱ ᱛᱟᱭᱟ᱾ ᱟᱫᱚ ᱛᱮᱦᱮᱧ ᱤᱥᱚᱨᱟᱜ ᱥᱟᱨᱦᱟᱣ ᱦᱩᱭᱩᱜ ᱢᱟ᱾ ᱟᱢ ᱡᱟᱦᱟᱸ ᱛᱤᱱᱟᱹᱜ ᱥᱚᱭᱛᱟᱱᱮ ᱟᱹᱰᱤᱡ ᱢᱮ, ᱟᱢᱟᱜ ᱢᱚᱱ ᱠᱮᱴᱮᱡ ᱠᱟᱛᱮ ᱫᱚᱦᱚᱭ ᱛᱟᱢ᱾ ᱡᱟᱦᱟᱸ ᱛᱤᱱᱟᱹᱜ ᱮᱢ ᱱᱟᱪᱟᱨ ᱟᱠᱟᱱ, ᱟᱢᱟᱜ ᱢᱚᱱ ᱠᱮᱴᱮᱡ ᱠᱟᱛᱮ ᱫᱚᱦᱚᱭ ᱛᱟᱢ᱾ ᱡᱟᱦᱟᱸ ᱛᱤᱱᱟᱹᱜ ᱟᱢ ᱨᱳᱜᱽ ᱨᱮᱢ ᱯᱟᱲᱟᱣ ᱟᱠᱟᱱ, ᱟᱢᱟᱜ ᱢᱚᱱ ᱠᱮᱴᱮᱡ ᱠᱟᱛᱮ ᱫᱚᱦᱚᱭ ᱛᱟᱢ᱾ ᱛᱮᱦᱮᱧ ᱤᱥᱚᱨ ᱵᱟ ᱢᱤᱫ ᱫᱤᱱ ᱦᱤᱞᱳᱜ ᱟᱢ ᱫᱚᱭ ᱪᱤᱠᱟᱹ ᱢᱟᱭ, ᱡᱚᱦᱚᱨ ᱟᱥᱤᱨᱵᱟᱫᱽ ᱛᱮ ᱯᱮᱨᱮᱡ ᱯᱩᱨᱚᱱ ᱢᱮᱭᱟ᱾ ᱛᱮᱦᱮᱧ ᱚᱱᱟᱜᱮ ᱟᱵᱚᱣᱟᱜ ᱟᱥ ᱢᱮᱱᱟᱜ ᱵᱚᱱᱟ ᱛᱮᱦᱮᱧᱟᱜ ᱫᱤᱱ ᱨᱮ᱾ ᱠᱟᱹᱴᱤᱡ ᱠᱟᱹᱴᱤᱡ ᱢᱟᱨᱥᱟᱞ ᱛᱮᱫᱚ ᱵᱟᱵᱮᱨ ᱵᱮᱱᱟᱣᱟ, ᱠᱟᱹᱴᱤᱡ ᱠᱟᱹᱴᱤᱡ ᱫᱷᱚᱨᱚᱢ ᱛᱮᱫᱚ ᱥᱤᱢᱟᱹ ᱨᱟᱡᱽ ᱵᱮᱱᱟᱣ ᱨᱟᱠᱟᱵᱟ᱾ ᱠᱟᱹᱴᱤᱡ ᱠᱟᱹᱴᱤᱡ ᱫᱷᱚᱨᱚᱢ ᱛᱮᱫᱚ ᱥᱤᱢᱟᱹ ᱨᱟᱡᱽ ᱵᱮᱱᱟᱣ ᱨᱟᱠᱟᱵᱟ᱾ ᱟᱹᱛᱩ ᱟᱹᱛᱩ ᱚᱲᱟᱜ ᱠᱚᱨᱮ ᱤᱥᱟᱹᱭ ᱠᱚᱫᱚ ᱥᱟᱹᱨᱤ ᱢᱟᱨᱥᱟᱞ᱾ ᱟᱹᱛᱩ ᱟᱹᱛᱩ ᱚᱲᱟᱜ ᱠᱚᱨᱮ ᱤᱥᱟᱹᱭ ᱠᱚᱫᱚ ᱥᱟᱹᱨᱤ ᱢᱟᱨᱥᱟᱞ᱾ ᱥᱩᱞᱩᱠ ᱫᱩᱞᱟᱹᱲ ᱠᱟᱹᱢᱤ ᱛᱮᱜᱮ ᱵᱮᱫᱤᱱ ᱦᱚᱲ ᱠᱚ ᱢᱟᱨᱥᱟᱞ ᱟᱠᱚᱣᱟ᱾ ᱥᱩᱞᱩᱠ ᱫᱩᱞᱟᱹᱲ ᱠᱟᱹᱢᱤ ᱛᱮᱜᱮ ᱵᱮᱫᱤᱱ ᱦᱚᱲ ᱠᱚ ᱢᱟᱨᱥᱟᱞ ᱟᱠᱚᱣᱟ᱾ ᱧᱩᱛ ᱨᱮᱭᱟᱜ ᱠᱟᱹᱢᱤ ᱠᱚᱫᱚ ᱥᱚᱭᱛᱟᱱ ᱨᱮᱭᱟᱜ ᱠᱟᱹᱢᱤ ᱠᱟᱱᱟ᱾ ᱧᱩᱛ ᱨᱮᱭᱟᱜ ᱠᱟᱹᱢᱤ ᱠᱚᱫᱚ ᱥᱚᱭᱛᱟᱱ ᱨᱮᱭᱟᱜ ᱠᱟᱹᱢᱤ ᱠᱟᱱᱟ᱾ ᱢᱟᱨᱥᱟᱞ ᱨᱮᱭᱟᱜ ᱫᱮᱵᱚᱱ ᱠᱟᱹᱢᱤ, ᱢᱟᱨᱥᱟᱞ ᱠᱟᱹᱢᱤ ᱡᱤᱥᱩᱭ ᱠᱩᱥᱤᱭᱟ᱾ ᱢᱟᱨᱥᱟᱞ